ᱟᱹᱰᱤ ᱵᱟᱹᱲᱤᱭᱟᱹ ᱠᱚᱥᱴᱚ ᱛᱮ ᱢᱤᱫᱴᱟᱝ ᱰᱤᱥᱟᱭᱤᱰ ᱟᱠᱟᱫ ᱞᱤᱧ, ᱡᱮᱴᱟ ᱠᱤ BTS ᱥᱟᱨᱟ ᱞᱟᱭᱤᱯᱷ ᱴᱟᱭᱤᱢ ᱞᱟᱹᱜᱤᱫ ᱜᱮ ᱛᱟᱦᱮᱱᱚᱜᱼᱟ ᱱᱟᱦᱟᱜ᱾ ᱛᱚ ᱞᱟᱹᱭᱟᱞᱤᱧ? ᱞᱟᱹᱭᱟᱞᱤᱧ ᱛᱚ᱾ ᱯᱷᱟᱭᱱᱟᱞᱤ ᱱᱤᱛᱚᱜ ᱜᱮ ᱞᱟᱹᱭᱮᱫᱼᱟ ᱞᱤᱧ ᱱᱟᱦᱟᱜ᱾ ᱯᱩᱨᱟᱹ᱾ ᱛᱚ ᱪᱚᱞᱚ, ᱣᱟᱱ, ᱴᱩ, ᱛᱷᱨᱤ᱾ ᱥᱟᱱᱟᱢ ᱠᱚᱜᱮ ᱡᱚᱦᱟᱨ᱾ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱷᱟᱢᱵᱱᱮᱞ ᱟᱨ ᱴᱟᱭᱴᱮᱞ ᱧᱮᱞ ᱠᱟᱛᱮ ᱜᱮ ᱚᱞᱨᱮᱰᱤ ᱵᱩᱡᱷᱟᱹᱣ ᱫᱟᱲᱮ ᱠᱟᱜ ᱯᱮ ᱡᱮ ᱪᱮᱫ ᱱᱤᱭᱮ ᱛᱮ ᱵᱷᱤᱰᱤᱭᱳ ᱦᱩᱭᱩᱜ ᱠᱟᱱᱟ᱾ ᱡᱮᱢᱛᱤ ᱠᱟᱛᱷᱟ ᱦᱩᱭ ᱞᱮᱱᱟ, ᱟᱯᱮ ᱴᱷᱮᱱ ᱵᱷᱤᱰᱤᱭᱳ ᱢᱤᱫᱴᱤᱡ ᱥᱚᱫᱚᱨ ᱠᱟᱛᱮ ᱦᱮᱡ ᱞᱮᱱᱟᱞᱤᱧ ᱡᱮ ᱵᱤᱴᱤᱭᱟᱜ ᱧᱩᱛᱩᱢ ᱟᱯᱮ ᱡᱷᱚᱛᱚ ᱦᱚᱲ ᱛᱮ ᱥᱟᱡᱮᱥᱴ ᱛᱟᱵᱚᱱ ᱯᱮ, ᱞᱟᱹᱭ ᱛᱟᱵᱚᱱ ᱯᱮ᱾ ᱢᱟᱱᱮ ᱟᱹᱞᱤᱧ ᱤᱱᱟᱹ ᱨᱟᱹᱥᱠᱟᱹ ᱩᱛᱟᱹᱨ ᱮᱱᱟᱞᱤᱧ, 400 ᱦᱚᱲ ᱠᱚᱢᱮᱱᱴ ᱟᱠᱟᱫᱼᱟ, 400 ᱪᱮᱛᱟᱱ ᱨᱮ, 400 ᱦᱚᱲ ᱫᱚ ᱵᱟᱝᱟ, 400 ᱪᱮᱛᱟᱱ ᱨᱮᱜᱮ ᱠᱚᱢᱮᱱᱴ ᱟᱠᱟᱫᱼᱟ ᱠᱚ᱾ ᱧᱮᱞ ᱛᱮᱜᱮ ᱟᱹᱰᱤ ᱨᱟᱹᱥᱠᱟᱹ ᱜᱮ ᱵᱩᱡᱷᱟᱹᱣ ᱠᱮᱜᱼᱟ ᱞᱤᱧ᱾ ᱟᱯᱮ ᱟᱹᱞᱤᱧ ᱡᱮᱢᱛᱤ ᱫᱩᱞᱟᱹᱲ ᱮᱢᱮᱫ ᱞᱤᱧᱟ ᱯᱮ, ᱥᱟᱶᱛᱮ ᱵᱤᱴᱤ ᱦᱚᱸ ᱮᱢᱟ ᱠᱟᱫᱮᱭᱟ ᱯᱮ, ᱛᱚ ᱟᱹᱰᱤ ᱟᱹᱰᱤ ᱥᱟᱨᱦᱟᱣ ᱟᱹᱞᱤᱧ ᱵᱟᱨ ᱦᱚᱲ ᱯᱟᱥᱴᱟ ᱴᱷᱮᱱ, ᱥᱟᱶᱛᱮ ᱵᱤᱴᱤ ᱯᱟᱥᱴᱟ ᱦᱚᱸ᱾ ᱵᱤᱴᱤ ᱢᱟ ᱵᱟᱭ ᱨᱚᱲ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱟᱹᱞᱤᱧ ᱜᱮ ᱨᱚᱲᱟᱭ ᱠᱟᱱᱟ᱾ ᱩᱱᱤ ᱯᱟᱥᱴᱟ ᱠᱷᱚᱱ ᱡᱷᱚᱛᱚ ᱦᱚᱲ ᱛᱮ ᱟᱹᱰᱤ ᱟᱹᱰᱤ ᱥᱟᱨᱦᱟᱣ᱾ ᱟᱯᱮ ᱤᱱᱟᱹᱝ ᱥᱚᱨᱮᱥ ᱫᱩᱞᱟᱹᱲ ᱮᱢ ᱟᱠᱟᱫ ᱯᱮ, ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ ᱟᱨ ᱢᱤᱫ ᱡᱚᱠᱷᱟ᱾ ᱛᱚ 400 ᱴᱟ ᱠᱚᱢᱮᱱᱴ ᱛᱟᱦᱮᱸ ᱞᱮᱱᱟ, 400 ᱪᱮᱛᱟᱱ ᱨᱮ ᱛᱟᱦᱮᱸ ᱞᱮᱱᱟ᱾ ᱯᱩᱨᱟᱹ, ᱯᱩᱨᱟᱹ᱾ ᱛᱚ ᱚᱱᱟ ᱢᱟ ᱡᱷᱚᱛᱚ ᱦᱚᱲᱟᱜ ᱢᱟ ᱠᱚᱢᱮᱱᱴ ᱨᱮ ᱢᱟ ᱡᱷᱚᱛᱚ ᱦᱚᱲᱟᱜ ᱧᱩᱛᱩᱢ ᱢᱟ ᱵᱟᱹᱞᱤᱧ ᱱᱚᱣᱟ ᱢᱤᱫᱴᱮᱱ ᱵᱷᱤᱰᱤᱭᱳ ᱨᱮ ᱢᱟ ᱞᱟᱹᱭ ᱫᱟᱲᱮᱭᱟᱜᱼᱟ ᱞᱤᱧ᱾ ᱦᱳᱭ, 400 ᱴᱟ ᱢᱟᱱᱮ ᱵᱷᱟᱹᱵᱤ ᱫᱟᱲᱮᱭᱟᱜ ᱠᱟᱱᱟ ᱯᱮ ᱛᱚ, ᱞᱟᱹᱭ ᱞᱟᱹᱜᱤᱫ ᱫᱚ 1 ᱜᱷᱚᱱᱴᱟ ᱜᱟᱱ ᱞᱟᱜᱟᱜᱼᱟ᱾ ᱚᱠᱚᱭ ᱠᱚᱯᱮ ᱡᱩᱫᱤ ᱵᱟᱫᱚᱜ ᱠᱟᱱᱟ ᱯᱮ, ᱠᱚᱢᱮᱱᱴ ᱨᱮ ᱡᱩᱫᱤ ᱵᱟᱹᱞᱤᱧ ᱞᱟᱹᱭᱮᱜᱼᱟ ᱞᱤᱧ ᱠᱤ ᱩᱱᱠᱩᱣᱟᱜ ᱧᱩᱛᱩᱢ ᱞᱟᱹᱭᱮᱜᱼᱟ, ᱵᱟᱹᱞᱤᱧ ᱞᱟᱹᱭᱮᱜᱼᱟ ᱞᱤᱧ, ᱟᱞᱚᱯᱮ ᱟᱹᱲᱤᱥᱚᱜᱼᱟ᱾ ᱱᱚᱣᱟ ᱫᱚ ᱚᱱᱠᱟ ᱫᱚ ᱵᱟᱝᱟ ᱡᱮ ᱟᱯᱮ ᱫᱚ ᱵᱟᱫ ᱟᱠᱟᱫ ᱯᱮᱭᱟᱞᱤᱧ ᱠᱤ ᱟᱯᱮ ᱵᱟᱝ ᱞᱟᱹᱭ ᱥᱟᱱᱟᱭᱮᱫ ᱞᱤᱧᱟ᱾ ᱮᱠᱪᱩᱭᱮᱞᱤ 400 ᱴᱟ ᱠᱚᱢᱮᱱᱴ ᱞᱟᱹᱭ ᱞᱟᱹᱜᱤᱫ ᱦᱚᱸ ᱟᱹᱞᱤᱧ ᱦᱚᱸ ᱢᱤᱫᱴᱤᱡ ᱯᱮᱥᱮᱱᱥ ᱛᱟᱦᱮᱸ ᱫᱚᱨᱠᱟᱨ, ᱟᱨ 1 ᱜᱷᱚᱱᱴᱟ, ᱢᱤᱱᱤᱢᱟᱢ 1 ᱜᱷᱚᱱᱴᱟ ᱵᱷᱤᱰᱤᱭᱳ ᱵᱮᱱᱟᱜ᱾ ᱤᱱᱟᱹ ᱢᱟᱨᱟᱝ ᱫᱚ ᱵᱟᱵᱚᱱ ᱵᱮᱱᱟᱣᱟ, ᱢᱤᱫᱴᱤᱡ ᱦᱩᱰᱤᱧ ᱥᱟ ᱵᱷᱤᱰᱤᱭᱳ ᱵᱮᱱᱟᱣᱟᱵᱚᱱ᱾ ᱟᱨ ᱚᱠᱟ ᱞᱟᱹᱜᱤᱫ ᱜᱮ ᱦᱮᱡ ᱟᱠᱟᱱᱟ ᱵᱚᱱ, ᱚᱱᱟ ᱠᱷᱟᱹᱛᱤᱨ ᱛᱮᱜᱮ ᱡᱟᱦᱳ ᱟᱹᱰᱤ ᱟᱹᱰᱤ ᱥᱟᱨᱦᱟᱣ, ᱟᱯᱮ ᱠᱚᱢᱮᱱᱴ ᱟᱠᱟᱫ ᱯᱮ᱾ ᱟᱨ ᱚᱱᱟ ᱵᱷᱤᱛᱤᱨ ᱠᱷᱚᱱ ᱟᱹᱞᱤᱧ ᱠᱤᱪᱷᱤ ᱥᱠᱨᱤᱱᱥᱚᱴ ᱢᱟᱨᱟ ᱟᱠᱟᱫ ᱞᱤᱧ, ᱚᱱᱟ ᱠᱚᱜᱮ ᱠᱟᱹᱴᱤᱡ ᱠᱟᱹᱴᱤᱡ ᱫᱮᱠᱷᱟᱣ ᱟᱯᱮ ᱠᱟᱱᱟᱞᱤᱧ, ᱢᱟᱱᱮ ᱥᱠᱨᱤᱱᱥᱚᱴ ᱨᱮ ᱥᱮᱭᱟᱨ ᱟᱯᱮ ᱠᱟᱱᱟᱞᱤᱧ, ᱛᱟᱠᱤ ᱟᱯᱮ ᱵᱩᱡᱷᱟᱹᱣ ᱫᱟᱲᱮᱭᱟᱜᱼᱟ ᱯᱮ ᱚᱠᱟ ᱚᱠᱟ ᱧᱩᱛᱩᱢ ᱯᱨᱟᱭ ᱛᱚ ᱟᱹᱞᱤᱧ ᱯᱨᱟᱭᱳᱨᱤᱴᱤ ᱨᱮ ᱫᱚᱦᱚ ᱟᱠᱟᱫ ᱞᱤᱧ᱾ ᱯᱨᱟᱭ ᱚᱱᱟ ᱧᱩᱛᱩᱢ ᱜᱮ ᱡᱷᱚᱛᱚ ᱟᱹᱞᱤᱧ ᱡᱷᱚᱛᱚ ᱦᱚᱲ ᱞᱟᱹᱭ ᱞᱮᱜᱼᱟ ᱞᱤᱧ ᱥᱟᱱᱛᱟᱲ ᱧᱩᱛᱩᱢ ᱥᱟᱡᱮᱥᱴ ᱯᱮ, ᱛᱚ ᱯᱨᱟᱭ ᱦᱚᱲ ᱥᱟᱱᱛᱟᱲ ᱧᱩᱛᱩᱢ ᱜᱮ, ᱟᱵᱚ ᱦᱚᱲ ᱧᱩᱛᱩᱢ ᱜᱮ ᱥᱟᱡᱮᱥᱴ ᱟᱠᱟᱫ ᱠᱚ᱾ ᱛᱚ ᱟᱹᱰᱤ ᱟᱹᱰᱤ ᱥᱟᱨᱦᱟᱣ ᱚᱱᱟ ᱠᱚ ᱞᱟᱹᱜᱤᱫ᱾ ᱢᱟᱱᱮ ᱚᱱᱟ ᱨᱟᱹᱥᱠᱟᱹ ᱠᱷᱟᱹᱛᱤᱨ ᱛᱮᱜᱮ ᱱᱤᱛᱚᱜ ᱫᱷᱟᱹᱵᱤᱡ ᱢᱟᱱᱮ ᱵᱟᱹᱞᱤᱧ ᱵᱩᱡᱷᱟᱹᱣ ᱫᱟᱲᱮᱭᱟᱜ ᱠᱟᱱᱟ ᱡᱮ ᱤᱱᱟᱹᱝ ᱦᱚᱲ ᱠᱚᱢᱮᱱᱴ ᱜᱚᱫᱟ ᱯᱮ᱾ ᱛᱚ ᱢᱟ ᱛᱚᱵᱮ ᱵᱷᱤᱰᱤᱭᱳ ᱵᱟᱵᱚᱱ ᱵᱤᱞᱚᱢᱟ, ᱢᱟᱲᱟᱝ ᱥᱮᱱ ᱜᱮ ᱤᱫᱤᱭᱟᱵᱚᱱ᱾ ᱛᱚ ᱯᱨᱚᱛᱷᱚᱢ ᱠᱷᱚᱱ ᱞᱟᱹᱭᱮᱫᱼᱟ ᱞᱤᱧ, ᱯᱷᱟᱥᱴ ᱚᱠᱟ ᱨᱮ ᱥᱠᱨᱤᱱᱥᱚᱴ ᱢᱟᱨᱟ ᱟᱠᱟᱫ ᱚᱱᱟ ᱠᱷᱚᱱ ᱜᱮ ᱫᱮᱠᱷᱟᱭ᱾ ᱤᱛᱤᱥᱢᱤᱛᱟ ᱞᱟᱭᱤᱯᱷᱥᱴᱟᱭᱤᱞ, ᱩᱱᱠᱤᱱ ᱥᱟᱡᱮᱥᱴ ᱠᱩᱱᱟᱹᱢᱤ᱾ ᱛᱟᱯᱚᱨᱮ ᱟᱹᱰᱤ ᱟᱹᱰᱤ ᱥᱟᱨᱦᱟᱣ᱾ ᱛᱟᱯᱚᱨᱮ ᱠᱚᱢᱮᱱᱴ ᱞᱮᱫ ᱵᱤᱴᱤ ᱦᱚᱲ ᱜᱟᱭᱛᱨᱤ ᱦᱟᱸᱥᱫᱟ, ᱩᱱᱠᱤᱱᱟᱜ ᱥᱟᱡᱮᱥᱚᱱ ᱨᱮ ᱯᱨᱟᱭ ᱛᱟᱦᱮᱸ ᱞᱮᱱᱟ ᱠᱤᱱ ᱟᱨᱥᱤ, ᱯᱚᱨᱟᱭᱱᱤ, ᱨᱤᱞᱟᱢᱟᱞᱟ, ᱡᱷᱤᱨᱤᱜᱷᱤᱨᱤ᱾ ᱛᱟᱯᱚᱨᱮ ᱛᱟᱦᱮᱸ ᱞᱮᱱᱟ ᱞᱚᱠᱥᱢᱤ ᱯᱨᱤᱭᱟ, ᱩᱱᱠᱤᱱ ᱫᱚ ᱦᱤᱥᱤ ᱠᱚᱢᱮᱱᱴ ᱟᱠᱟᱫ ᱠᱤᱱ, ᱦᱤᱥᱤ᱾ ᱩᱱᱤ ᱯᱨᱟᱭ ᱛᱚ ᱨᱮᱜᱩᱞᱟᱨ ᱠᱚᱢᱮᱱᱴ ᱜᱮᱭᱟ ᱠᱤᱱ, ᱛᱚ ᱟᱹᱰᱤ ᱟᱹᱰᱤ ᱥᱟᱨᱦᱟᱣ᱾ ᱯᱨᱟᱭ ᱛᱚ ᱚᱱᱠᱟ ᱫᱚ ᱵᱟᱝᱟ, ᱯᱨᱟᱭ ᱠᱚᱢᱮᱱᱴ ᱜᱮᱭᱟ ᱠᱤᱱ᱾ ᱛᱟᱯᱚᱨᱮ ᱥᱩᱥᱢᱟ ᱢᱟᱹᱡᱷᱤ, ᱥᱳᱱᱟᱢᱩᱱᱤ᱾ ᱛᱟᱯᱚᱨᱮ ᱠᱚᱢᱮᱱᱴ ᱞᱮᱜᱼᱟ ᱠᱤᱱ ᱥᱳᱱᱟᱞᱤ ᱢᱟᱱᱰᱤ᱾ ᱩᱱᱠᱤᱱᱟᱜ ᱨᱮ ᱥᱟᱡᱮᱥᱴ ᱢᱟ ᱯᱩᱨᱟᱹ ᱧᱮᱞ ᱫᱟᱲᱮᱭᱟᱜᱼᱟ ᱯᱮ ᱧᱩᱛᱩᱢ, ᱡᱷᱤᱯᱤᱨ, ᱢᱤᱨᱩ, ᱯᱩᱣᱟᱢ, ᱤᱯᱤᱞ, ᱠᱩᱱᱟᱹᱢᱤ, ᱨᱟᱦᱞᱟ, ᱯᱟᱹᱨᱥᱤ, ᱟᱨᱥᱩ᱾ ᱛᱚ ᱟᱹᱰᱤ ᱟᱹᱰᱤ ᱥᱟᱨᱦᱟᱣ, ᱢᱟᱱᱮ ᱤᱱᱟᱹ ᱧᱩᱛᱩᱢ ᱟᱯᱮ ᱟᱹᱞᱤᱧ ᱢᱤᱫᱴᱟᱝ ᱞᱟᱹᱭ ᱞᱮᱞᱤᱧ, ᱟᱯᱮ ᱥᱮ ᱩᱱᱟᱹᱜ ᱩᱱᱟᱹᱜ ᱠᱟᱛᱮ ᱧᱩᱛᱩᱢ ᱥᱟᱡᱮᱥᱴ ᱟᱠᱟᱫ ᱯᱮ, ᱚᱱᱟ ᱞᱟᱹᱜᱤᱫ ᱟᱹᱞᱤᱧ ᱟᱨᱚ ᱠᱚᱱᱯᱷᱤᱭᱩᱡᱽ ᱦᱚᱸ ᱠᱚᱱᱯᱷᱤᱭᱩᱡᱽ ᱦᱚᱪᱚ ᱠᱮᱫ ᱞᱮᱭᱟ ᱯᱮ᱾ ᱦᱳᱭ᱾ ᱢᱟᱱᱮ ᱡᱮ ᱚᱠᱟ ᱧᱩᱛᱩᱢ ᱫᱚᱦᱚᱭᱟᱞᱤᱧ᱾ ᱛᱟᱯᱚᱨᱮ ᱡᱚᱥᱱᱟ ᱦᱟᱸᱥᱫᱟ ᱫᱚᱦᱚ ᱞᱮᱜᱼᱟ ᱠᱤᱱ, ᱥᱟᱡᱮᱥᱴ ᱞᱮᱜᱼᱟ ᱠᱤᱱ ᱵᱩᱨᱩ ᱞᱩᱠᱟᱹᱭ᱾ ᱛᱟᱯᱚᱨᱮ ᱠᱚᱢᱮᱱᱴ ᱟᱠᱟᱫ ᱠᱤᱱ ᱥᱚᱧᱪᱤᱛᱟ ᱦᱮᱢᱵᱨᱚᱢ᱾ ᱩᱱᱠᱤᱱᱟᱜ ᱥᱟᱡᱮᱥᱴ ᱨᱮ ᱯᱨᱟᱭ ᱵᱟᱨᱭᱟ ᱧᱩᱛᱩᱢ ᱟᱹᱰᱤ ᱪᱮᱦᱨᱟ ᱠᱩᱥᱤᱭᱮᱱᱟᱞᱤᱧ, ᱟᱹᱨᱤᱪᱟᱹᱞᱤ ᱟᱨ ᱡᱷᱤᱨᱤᱦᱤᱨᱤ᱾ ᱯᱨᱟᱭ ᱧᱩᱛᱩᱢ ᱯᱨᱟᱭ ᱠᱚᱢᱚᱱ ᱜᱮ ᱛᱟᱦᱮᱸ ᱞᱮᱱᱟ᱾ ᱱᱮᱠᱥᱴ ᱧᱩᱛᱩᱢ ᱥᱟᱡᱮᱥᱴ ᱞᱮᱜᱼᱟ ᱠᱤᱱ ᱛᱤᱞᱳᱛᱚᱢᱟ ᱢᱩᱨᱢᱩ, ᱥᱟᱞᱜᱤ, ᱵᱤᱨᱵᱟᱦᱟ, ᱵᱩᱨᱩ ᱞᱩᱠᱟᱹᱭ, ᱱᱩᱦᱩ, ᱯᱟᱹᱨᱥᱤ᱾ ᱟᱨᱚ ᱢᱮᱱᱟᱜᱼᱟ, ᱚᱱᱟ ᱠᱚ ᱵᱟᱹᱞᱤᱧ ᱫᱮᱦᱚ ᱞᱮᱜᱼᱟ ᱞᱤᱧ, ᱢᱟᱱᱮ ᱤᱱᱟᱹᱝ ᱥᱟᱡᱮᱥᱴ ᱨᱮ᱾ ᱛᱟᱯᱚᱨᱮ ᱢᱤᱫᱴᱤᱡ ST ᱟᱹᱫᱤᱵᱟᱹᱥᱤ ᱟᱹᱰᱤ ᱪᱮᱦᱨᱟ ᱠᱚᱢᱵᱤᱱᱮᱥᱚᱱ ᱞᱮᱜᱼᱟ ᱠᱤᱱ, ᱥᱠᱨᱤᱱᱥᱚᱴ ᱨᱮ ᱧᱮᱞ ᱫᱟᱲᱮᱭᱟᱜᱼᱟ ᱯᱮ, ᱥᱚᱨᱮᱱ ᱯᱞᱟᱥ ᱵᱮᱥᱨᱟ᱾ ᱟᱹᱰᱤ ᱪᱮᱦᱨᱟ ᱧᱩᱛᱩᱢ ᱚᱰᱚᱠ ᱞᱮᱜᱼᱟ ᱠᱤᱱ, ᱥᱚᱵᱚᱨᱱᱟ ᱵᱤᱴᱤ᱾ ᱛᱚ ᱟᱹᱰᱤ ᱟᱹᱰᱤ ᱥᱟᱨᱦᱟᱣ, ᱱᱚᱣᱟ ᱢᱤᱫᱴᱤᱡ ᱤᱭᱩᱱᱤᱠ ᱧᱮᱞ ᱠᱮᱜᱼᱟ ᱞᱤᱧ᱾ ᱟᱨ ᱢᱤᱫᱴᱤᱡ ᱥᱳᱱᱟᱞᱤ ᱦᱟᱸᱥᱫᱟ ᱠᱚᱢᱮᱱᱴ ᱞᱮᱜᱼᱟ ᱠᱤᱱ ᱡᱮ ᱫᱤᱣᱟᱞᱤ ᱨᱮ ᱦᱩᱭ ᱟᱠᱟᱱᱟ, ᱡᱮᱦᱮᱛᱩ ᱟᱹᱞᱤᱧ ᱫᱤᱣᱟᱞᱤ ᱴᱟᱭᱤᱢ ᱨᱮᱜᱮ ᱵᱟᱵᱟ ᱟᱭᱳ ᱵᱮᱱᱟᱣ ᱞᱮᱱᱟ ᱞᱤᱧ, ᱛᱚ ᱢᱤᱫ ᱦᱚᱲ ᱥᱟᱡᱮᱥᱴ ᱞᱮᱜᱼᱟ ᱠᱤᱱ ᱡᱮ ᱫᱤᱣᱟᱞᱤ ᱨᱮ ᱦᱩᱭ ᱟᱠᱟᱱᱟ, ᱛᱚ ᱫᱤᱣᱟᱞᱤ, ᱫᱤᱯᱟᱞᱤ ᱧᱩᱛᱩᱢ ᱫᱚᱦᱚᱭ ᱵᱤᱱ᱾ ᱥᱟᱶᱛᱮ ᱢᱨᱤᱱᱢᱚᱭᱤ ᱵᱮᱥᱨᱟ, ᱩᱱᱠᱤᱱ ᱠᱚᱢᱮᱱᱴ ᱞᱮᱜᱼᱟ ᱠᱤᱱ ᱩᱯᱟᱹᱞ, ᱟᱦᱞᱟ, ᱫᱷᱟᱹᱨᱛᱤ, ᱨᱤᱞᱟᱢᱟᱞᱟ, ᱟᱭᱱᱚᱢ, ᱢᱟᱹᱞᱤ ᱵᱟᱦᱟ᱾ ᱛᱚ ᱟᱹᱰᱤ ᱟᱹᱰᱤ ᱥᱟᱨᱦᱟᱣ ᱢᱨᱤᱱᱢᱚᱭ ᱵᱮᱥᱨᱟ, ᱟᱵᱚ ᱵᱤᱴᱤ ᱦᱚᱲ ᱜᱮ᱾ ᱥᱟᱹᱜᱩᱱ ᱠᱩᱱᱟᱹᱢᱤ ᱥᱟᱱᱛᱟᱲᱤ ᱪᱮᱱᱮᱞ, ᱤᱯᱤᱞ, ᱯᱷᱩᱞᱚᱢᱚᱬᱤ ᱢᱩᱨᱢᱩ, ᱨᱮᱭᱟᱲ ᱵᱟᱦᱟ, ᱠᱩᱭᱞᱤ, ᱚᱱᱤᱛᱟ ᱠᱤᱥᱠᱩ, ᱥᱟᱨᱱᱟ, ᱥᱤᱵᱟᱱᱤ ᱢᱩᱨᱢᱩ ᱦᱟᱸᱥᱫᱟ, ᱫᱚᱦᱚ ᱠᱟᱜ ᱠᱤᱱ ᱥᱤᱵᱟᱱᱤ, ᱟᱞᱤᱥᱟ, ᱤᱞᱤᱥᱟ, ᱯᱚᱨᱟᱭᱱᱤ, ᱟᱞᱤᱭᱟ, ᱛᱚᱵᱤᱛᱟ᱾ ᱵᱟᱯᱨᱮ, ᱟᱹᱰᱤ ᱦᱟᱨᱰ ᱦᱟᱨᱰ ᱧᱩᱛᱩᱢ ᱫᱚᱦᱚ ᱠᱟᱜ ᱠᱤᱱ᱾ ᱤᱥᱛᱟᱨ, ᱜᱳᱞᱟᱯᱤ, ᱨᱚᱝᱜᱤᱞᱟ, ᱠᱚᱨᱤᱥᱢᱟ᱾ ᱥᱠᱨᱤᱱᱥᱚᱴ ᱢᱟ ᱫᱮᱠᱷᱟᱜ ᱤᱧ, ᱟᱯᱮ ᱯᱟᱲᱦᱟᱣ ᱡᱚᱝᱟᱜ ᱯᱮ, ᱤᱧ ᱦᱚᱸ ᱤᱝᱞᱤᱥ ᱫᱤᱠᱩ ᱧᱩᱛᱩᱢ ᱫᱤᱠᱩ ᱧᱩᱛᱩᱢ ᱥᱟᱡᱮᱥᱴ ᱟᱠᱟᱫ ᱤᱧ᱾ ᱛᱟᱦᱚᱸ ᱟᱹᱰᱤ ᱟᱹᱰᱤ ᱥᱟᱨᱦᱟᱣ, ᱚᱱᱠᱟ ᱫᱚ ᱵᱟᱝᱟ ᱡᱮ ᱟᱹᱲᱤᱥᱟᱜ ᱠᱟᱱᱟᱞᱤᱧ᱾ ᱡᱮ ᱡᱮᱢᱛᱤ ᱫᱟᱲᱮ ᱟᱠᱟᱫ ᱠᱚ, ᱥᱟᱡᱮᱥᱴ ᱟᱠᱟᱫ ᱠᱚ, ᱛᱚ ᱟᱹᱰᱤ ᱟᱹᱰᱤ ᱥᱟᱨᱦᱟᱣ᱾ ᱛᱟᱨᱯᱚᱨᱮ ᱥᱩᱡᱟᱛᱟ ᱢᱩᱨᱢᱩ ᱠᱚᱢᱮᱱᱴ ᱟᱠᱟᱫ ᱠᱤᱱ ᱢᱤᱨᱩ, ᱟᱹᱰᱤ ᱟᱹᱰᱤ ᱥᱟᱨᱦᱟᱣ᱾ ᱠᱳᱥᱚᱞᱭᱟ ᱢᱟᱹᱡᱷᱤ, ᱵᱤᱴᱤ ᱧᱩᱛᱩᱢ ᱩᱯᱟᱹᱞ ᱫᱚᱦᱚᱭ ᱵᱤᱱ, ᱟᱨ ᱵᱟᱝᱠᱷᱟᱱ ᱠᱤᱨᱚᱱ, ᱟᱞᱤᱥᱟᱱ, ᱢᱤᱨᱩ, ᱠᱩᱱᱟᱹᱢᱤ, ᱡᱷᱤᱯᱤᱨ, ᱨᱟᱦᱞᱟ, ᱰᱚᱜᱚᱨ, ᱥᱟᱠᱥᱤ, ᱢᱩᱥᱠᱟᱱ, ᱟᱹᱰᱤ ᱟᱹᱰᱤ ᱥᱟᱨᱦᱟᱣ᱾ ᱟᱨ ᱢᱤᱫ ᱦᱚᱲ ᱫᱚ ᱠᱚᱢᱮᱱᱴ ᱟᱠᱟᱫ ᱠᱤᱱ ᱯᱷᱩᱥᱠᱟ ᱵᱞᱚᱜᱚᱨ, ᱩᱯᱟᱹᱞ ᱭᱟ ᱯᱷᱤᱨ ᱩᱯᱟᱹᱞ ᱢᱟᱞᱤ ᱵᱮᱥᱨᱟ᱾ ᱛᱚ ᱟᱹᱰᱤ ᱟᱹᱰᱤ ᱥᱟᱨᱦᱟᱣ᱾ ᱥᱤᱢᱟ ᱢᱟᱱᱰᱤ, ᱥᱮᱨᱟᱞᱤ ᱥᱟᱡᱮᱥᱴ ᱟᱠᱟᱫ ᱠᱤᱱ᱾ ᱥᱟᱵᱤᱛᱨᱤ ᱢᱟᱱᱰᱤ, ᱩᱱᱠᱤᱱ ᱥᱟᱡᱮᱥᱴ ᱟᱠᱟᱫ ᱠᱤᱱ ᱨᱟᱦᱤ, ᱠᱩᱱᱟᱹᱢᱤ, ᱵᱟᱦᱟ, ᱥᱩᱨᱩᱡᱽᱢᱩᱱᱤ, ᱠᱩᱦᱩ, ᱢᱟᱭᱱᱚ, ᱨᱟᱦᱞᱟ, ᱟᱦᱞᱟ, ᱨᱤᱢᱤᱞ᱾ ᱛᱚ ᱟᱹᱰᱤ ᱟᱹᱰᱤ ᱥᱟᱨᱦᱟᱣ᱾ ᱟᱨ ᱢᱤᱫ ᱦᱚᱲ ᱟᱵᱚ ᱪᱤᱱᱦᱟᱹ ᱵᱤᱴᱤ ᱜᱮ, ᱱᱩᱭ ᱫᱚ ᱵᱚᱠᱚᱧ ᱠᱩᱲᱤ ᱛᱤᱧ, ᱯᱩᱡᱟ᱾ ᱩᱱᱤ ᱢᱟ ᱟᱨ ᱢᱤᱫᱴᱤᱡ, ᱩᱱᱤ ᱫᱚ ᱤᱧᱟᱹᱜ ᱱᱮᱢ ᱥᱟᱡᱮᱥᱴᱤᱝ ᱜᱩᱨᱩᱵᱟᱨᱤ, ᱨᱩᱭᱵᱟᱨᱤ, ᱥᱩᱨᱩᱡᱽᱢᱩᱱᱤ, ᱠᱟᱯᱩᱨᱢᱩᱞᱤ, ᱛᱟᱨᱯᱚᱨᱮ ᱪᱮᱫ ᱠᱚ ᱧᱩᱛᱩᱢ ᱵᱩᱰᱷᱤ ᱵᱩᱰᱷᱤᱢ ᱥᱟᱡᱮᱥᱴ ᱩᱛᱟᱹᱨ ᱠᱮᱫ ᱫᱚ, ᱵᱟᱴ ᱟᱹᱰᱤ ᱟᱹᱰᱤ ᱥᱟᱨᱦᱟᱣ᱾ ᱵᱟᱝ, ᱵᱟᱝ, ᱯᱷᱟᱭᱱᱟᱞ ᱨᱮᱦᱚᱸ ᱩᱱᱤ ᱠᱚᱢᱮᱱᱴ ᱟᱠᱟᱫ ᱟᱭ ᱟᱡᱟᱜ ᱦᱤᱥᱟᱹᱵ ᱛᱮ ᱵᱟᱦᱟ ᱚᱨ ᱵᱟᱦᱟ ᱢᱟᱹᱞᱤ᱾ ᱛᱚ ᱟᱹᱰᱤ ᱟᱹᱰᱤ ᱥᱟᱨᱦᱟᱣ ᱵᱤᱴᱤ᱾ ᱱᱚᱱᱫᱤᱛᱟ ᱵᱮᱥᱨᱟ, ᱩᱱᱤ ᱦᱚᱸ ᱢᱤᱫᱴᱤᱡ ᱵᱤᱴᱤ ᱠᱟᱱᱟᱭ᱾ ᱩᱱᱠᱤᱱ ᱫᱚ ᱥᱟᱡᱮᱥᱴ ᱯᱷᱚᱨ ᱢᱟᱭ ᱥᱟᱭᱤᱰ ᱟᱵᱟᱱᱤ, ᱢᱟᱱᱮ ᱩᱱᱠᱤᱱ ᱨᱮ ᱚᱱᱟ ᱫᱚ ᱢᱤᱱᱤᱝ ᱫᱚ ᱦᱩᱭᱩᱜ ᱠᱟᱱᱟ ᱟᱨᱛᱷ, ᱟᱨ ᱵᱟᱱᱤ, ᱚᱱᱟ ᱫᱚ ᱢᱤᱱᱤᱝ ᱫᱚ ᱚᱰᱚᱠ ᱟᱠᱟᱫ ᱠᱤᱱ speech, the holy book of Sikhs, goddess Saraswati. ᱟᱹᱰᱤ ᱟᱹᱰᱤ ᱥᱟᱨᱦᱟᱣ ᱵᱤᱴᱤ᱾ ᱥᱚᱵᱤᱱᱟ ᱥᱚᱨᱮᱱ, ᱩᱱᱠᱤᱱ ᱥᱟᱡᱮᱥᱴ ᱟᱠᱟᱫ ᱠᱤᱱ ᱞᱟᱱᱛᱤᱛᱤ, ᱯᱩᱦᱟᱹᱞ ᱵᱤᱴᱤ᱾ ᱛᱚ ᱟᱹᱰᱤ ᱟᱹᱰᱤ ᱥᱟᱨᱦᱟᱣ᱾ ᱟᱨ ᱢᱤᱫ ᱦᱚᱲ ᱠᱚᱢᱮᱱᱴ ᱟᱠᱟᱫ ᱠᱤᱱ ᱥᱚᱵᱤᱛᱟ ᱵᱟᱥᱠᱮ ᱚᱯᱷᱤᱥᱤᱭᱟᱞ, ᱩᱱᱠᱤᱱ ᱫᱚ ᱥᱟᱡᱮᱥᱴ ᱟᱠᱟᱫ ᱠᱤᱱ ᱯᱟᱹᱨᱥᱤ ᱵᱮᱥᱨᱟ᱾ ᱛᱚ ᱟᱹᱰᱤ ᱟᱹᱰᱤ ᱥᱟᱨᱦᱟᱣ᱾ ᱟᱨ ᱢᱤᱫ ᱦᱚᱲ ᱠᱚᱢᱮᱱᱴ ᱟᱠᱟᱫ ᱠᱤᱱ ᱥᱤᱛᱟ ᱢᱟᱱᱰᱤ, ᱠᱩᱱᱟᱹᱢᱤ᱾ ᱟᱫᱚ ᱟᱹᱰᱤ ᱟᱹᱰᱤ ᱥᱟᱨᱦᱟᱣ᱾ ᱚᱱᱤᱢᱟ ᱢᱩᱨᱢᱩ, ᱩᱱᱠᱤᱱ ᱢᱟ ᱯᱩᱨᱟᱹ ᱥᱟᱡᱮᱥᱴ ᱟᱠᱟᱫ ᱠᱤᱱ, ᱥᱠᱨᱤᱱ ᱨᱮ ᱧᱮᱞ ᱫᱟᱲᱮᱭᱟᱜᱼᱟ ᱵᱤᱱ, ᱤᱯᱤᱞ, ᱠᱩᱭᱞᱤ, ᱨᱤᱞᱟᱢᱟᱞᱟ, ᱥᱟᱞᱜᱤ, ᱥᱟᱨᱱᱟ, ᱟᱨᱥᱤ, ᱩᱯᱟᱹᱞ, ᱪᱚᱢᱯᱟ, ᱠᱩᱱᱟᱹᱢᱤ, ᱟᱦᱞᱟ᱾ ᱛᱚ ᱟᱹᱰᱤ ᱟᱹᱰᱤ ᱥᱟᱨᱦᱟᱣ, ᱢᱟᱱᱮ ᱤᱱᱟᱹᱝ ᱥᱮᱬᱟ ᱥᱮᱬᱟ ᱠᱚᱢᱮᱱᱴ ᱟᱠᱟᱫ ᱠᱤᱱ, ᱢᱟᱱᱮ ᱟᱹᱞᱤᱧ ᱦᱚᱸ ᱠᱚᱱᱯᱷᱤᱭᱩᱡᱽ ᱦᱚᱪᱚᱭᱮᱫ ᱞᱤᱧᱟ ᱠᱚ᱾ ᱟᱨ ᱢᱤᱫ ᱦᱚᱲ ᱠᱚᱢᱮᱱᱴ ᱟᱠᱟᱫ ᱠᱤᱱ ᱚᱱᱤᱢᱟ ᱢᱩᱨᱢᱩ, ᱵᱤᱨᱵᱟᱦᱟ, ᱟᱭᱱᱚᱢ, ᱩᱢᱩᱞᱤᱱᱤ, ᱵᱤᱱᱛᱤ, ᱨᱟᱦᱞᱟ᱾ ᱛᱚ ᱟᱹᱰᱤ ᱟᱹᱰᱤ ᱥᱟᱨᱦᱟᱣ ᱵᱤᱴᱤ᱾ ᱟᱨ ᱢᱤᱫ ᱦᱚᱲ ᱠᱚᱢᱮᱱᱴ ᱟᱠᱟᱫ ᱠᱤᱱ ᱡᱚᱭᱤᱛᱟ ᱥᱚᱨᱮᱱ, ᱩᱱᱠᱤᱱ ᱥᱟᱡᱮᱥᱴ ᱟᱠᱟᱫ ᱠᱤᱱ ᱟᱧᱪᱟᱨ, ᱡᱷᱤᱨᱤᱦᱤᱨᱤ, ᱟᱭᱱᱚᱢ, ᱢᱤᱨᱩ᱾ ᱛᱚ ᱟᱹᱰᱤ ᱟᱹᱰᱤ ᱥᱟᱨᱦᱟᱣ᱾ ᱱᱚᱝᱠᱟ ᱜᱮ ᱛᱟᱦᱮᱸ ᱞᱮᱱᱟ ᱥᱟᱡᱮᱥᱴ ᱨᱮᱱᱟᱜ ᱧᱩᱛᱩᱢ᱾ ᱛᱚ ᱟᱨᱦᱚᱸ ᱟᱹᱰᱤ ᱜᱟᱱ ᱢᱟ ᱛᱟᱦᱮᱸ ᱞᱮᱱᱟ, ᱚᱱᱟ ᱠᱚ ᱢᱟ ᱱᱚᱜᱼᱚᱭ ᱱᱤᱱᱟᱹᱜ ᱜᱮ ᱞᱟᱹᱭ ᱞᱟᱹᱭ ᱛᱮᱜᱮ ᱞᱟᱸᱜᱟ ᱪᱟᱵᱟᱭᱮᱱᱟ᱾ ᱛᱚ ᱵᱷᱟᱵᱤ ᱯᱮ 400 ᱦᱚᱲᱟᱜ ᱠᱚᱢᱮᱱᱴ ᱨᱮ ᱡᱩᱫᱤ ᱨᱤᱯᱞᱟᱭ ᱮᱢᱚᱜ ᱟᱹᱧ, ᱢᱟᱱᱮ ᱡᱩᱫᱤ ᱯᱟᱲᱦᱟᱜ ᱟᱹᱧ ᱛᱚ ᱱᱤᱦᱟᱹᱛᱤ ᱞᱟᱸᱜᱟ ᱪᱟᱵᱟᱭᱟᱹᱧ᱾ ᱛᱚ ᱟᱹᱰᱤ ᱟᱹᱰᱤ ᱥᱟᱨᱦᱟᱣ, ᱚᱠᱚᱭ ᱠᱚᱣᱟᱜ ᱧᱩᱛᱩᱢ ᱡᱩᱫᱤ ᱯᱟᱲᱦᱟᱣ ᱠᱮᱜ ᱟᱹᱧ ᱟᱨ ᱚᱠᱚᱭ ᱠᱚᱣᱟᱜ ᱧᱩᱛᱩᱢ ᱡᱩᱫᱤ ᱵᱟᱫ ᱟᱠᱟᱧ, ᱟᱞᱚᱯᱮ ᱟᱹᱲᱤᱥᱚᱜᱼᱟ, ᱩᱱᱠᱩ ᱦᱚᱸ ᱟᱹᱰᱤ ᱟᱹᱰᱤ ᱥᱟᱨᱦᱟᱣ᱾ ᱯᱨᱟᱭ ᱛᱚ ᱧᱩᱛᱩᱢ ᱯᱨᱟᱭ ᱱᱚᱣᱟ ᱠᱚᱜᱮ ᱛᱟᱦᱮᱸ ᱞᱮᱱᱟ, ᱡᱷᱤᱨᱤ ᱦᱤᱨᱤ, ᱠᱩᱱᱟᱹᱢᱤ, ᱨᱟᱦᱞᱟ, ᱥᱟᱨᱱᱟ, ᱯᱟᱹᱨᱥᱤ, ᱛᱚ ᱱᱚᱣᱟ ᱠᱚᱜᱮ ᱛᱟᱦᱮᱸ ᱞᱮᱱᱟ᱾ ᱛᱚ ᱚᱱᱟ ᱠᱷᱟᱹᱛᱤᱨ ᱛᱮ ᱡᱮᱛᱮ ᱴᱚᱯ ᱯᱨᱟᱭᱳᱨᱤᱴᱤ ᱫᱚᱦᱚ ᱟᱠᱟᱫ ᱞᱤᱧ, ᱚᱱᱟ ᱠᱚᱜᱮ ᱠᱚᱢᱚᱱ ᱛᱟᱦᱮᱸ ᱞᱮᱱᱟ, ᱚᱱᱟ ᱠᱷᱟᱹᱛᱤᱨ ᱛᱮᱜᱮ ᱴᱚᱯ ᱱᱩᱠᱩ ᱜᱮ ᱦᱟᱛᱟᱣ ᱟᱠᱟᱫ ᱠᱚᱣᱟᱞᱤᱧ᱾ ᱟᱨ ᱱᱤᱭᱟᱹ ᱯᱚᱨᱮ ᱫᱚ ᱱᱩᱭ ᱜᱮ ᱪᱟᱞᱟᱭ ᱠᱟᱹᱱᱟᱹᱧ, ᱱᱩᱭ ᱜᱮ ᱱᱟᱜ ᱵᱷᱤᱰᱤᱭᱳ ᱠᱚᱱᱴᱤᱱᱤᱭᱩ ᱛᱟᱵᱚᱱᱟ, ᱤᱧ ᱫᱚ ᱞᱟᱸᱜᱟ ᱪᱟᱵᱟᱭᱮᱱᱟᱹᱧ᱾ ᱛᱚ ᱧᱮᱞ ᱠᱮᱭᱟ ᱯᱮ, ᱱᱩᱭ ᱢᱟ ᱞᱟᱹᱭ ᱠᱮᱭᱟᱭ, ᱛᱚ ᱡᱷᱚᱛᱚ ᱢᱟ ᱧᱩᱛᱩᱢ ᱞᱟᱹᱭ ᱯᱚᱥᱤᱵᱚᱞ ᱵᱟᱝᱟ᱾ ᱱᱚᱣᱟ ᱠᱚ ᱵᱷᱤᱛᱤᱨ ᱨᱮ ᱟᱹᱞᱤᱧ ᱟᱹᱰᱤ ᱵᱟᱹᱲᱤᱡ ᱠᱚᱥᱴᱚ ᱛᱮ ᱴᱚᱯ 10 ᱧᱩᱛᱩᱢ ᱰᱤᱥᱟᱭᱤᱰ ᱟᱠᱟᱫ ᱞᱤᱧ, ᱚᱱᱟ ᱦᱚᱸ 2 ᱫᱤᱱ 3 ᱫᱤᱱ ᱜᱟᱱ ᱴᱟᱭᱤᱢ ᱞᱟᱜᱟᱣᱮᱱ ᱛᱟᱹᱞᱤᱧᱟ᱾ ᱢᱟᱱᱮ ᱴᱚᱯ 10 ᱥᱤᱞᱮᱠᱴ ᱛᱮᱜᱮ 2-3 ᱫᱤᱱ ᱜᱟᱱ ᱚᱠᱛᱚ ᱞᱟᱜᱟᱣᱮᱱᱟ᱾ ᱛᱟᱨᱯᱚᱨᱮ ᱚᱸᱰᱮ ᱠᱷᱚᱱ ᱟᱵᱟᱨ ᱵᱟᱪᱷᱟᱛᱮ ᱵᱟᱪᱷᱟᱛᱮ, ᱵᱟᱯᱨᱮ, ᱚᱱᱟ ᱠᱷᱟᱹᱛᱤᱨ ᱛᱮ ᱱᱚᱣᱟ ᱵᱷᱤᱰᱤᱭᱳ ᱴᱟ ᱟᱹᱰᱤ ᱞᱮᱴ ᱨᱮ ᱧᱟᱢᱮᱫ ᱟᱯᱮ᱾ ᱛᱚ ᱚᱱᱟ ᱠᱷᱟᱹᱛᱤᱨ ᱤᱠᱟᱹ ᱠᱷᱚᱡᱚᱜ ᱠᱟᱱᱟᱞᱤᱧ ᱱᱟᱦᱟᱜ᱾ ᱟᱨ ᱵᱩᱡᱷᱟᱹᱣ ᱫᱟᱲᱮᱭᱟᱜ ᱠᱟᱱᱟ ᱯᱮ, ᱧᱩᱛᱩᱢ ᱢᱟ ᱢᱤᱫ ᱡᱮᱠᱷᱟ ᱜᱮ ᱫᱚᱦᱚ, ᱦᱳᱭ, ᱦᱳᱭ᱾ ᱢᱤᱫ ᱡᱮᱠᱷᱟ ᱜᱮ ᱫᱚᱦᱚ ᱫᱟᱲᱮᱭᱟᱜᱼᱟ ᱵᱚᱱ ᱯᱷᱟᱭᱱᱟᱞ᱾ ᱛᱚ ᱡᱷᱚᱛᱚ ᱠᱤᱪᱷᱩ ᱵᱷᱟᱹᱵᱤ ᱪᱤᱱᱛᱟ ᱠᱟᱛᱮ ᱜᱮ ᱯᱷᱟᱭᱱᱟᱞ ᱦᱩᱭᱩᱜᱼᱟ᱾ ᱛᱚ ᱥᱚᱸᱜᱮ ᱥᱚᱸᱜᱮ ᱞᱚᱜᱚᱱ ᱞᱚᱜᱚᱱ ᱢᱟ ᱵᱟᱝ ᱜᱟᱱᱚᱜᱼᱟ, ᱛᱚ ᱴᱟᱭᱤᱢ ᱦᱟᱛᱟᱣ ᱠᱟᱛᱮ ᱜᱮ ᱰᱤᱥᱟᱭᱤᱰ ᱠᱟᱛᱮ ᱜᱮ ᱴᱚᱯ 10 ᱵᱟᱪᱷᱟᱣ ᱟᱠᱟᱫ ᱞᱤᱧ᱾ ᱛᱚ ᱤᱧ ᱚᱞ ᱠᱟᱛᱮ ᱟᱹᱜᱩ ᱠᱟᱹᱧ, ᱮᱛᱚ ᱧᱩᱛᱩᱢ ᱛᱟᱦᱮᱸ ᱞᱮᱱᱟ ᱚᱱᱟ ᱵᱷᱤᱛᱤᱨ ᱨᱮ ᱢᱟ ᱩᱭᱦᱟᱹᱨ ᱠᱟᱛᱮ ᱵᱟᱝ ᱫᱚᱦᱚ ᱫᱟᱲᱮᱭᱟᱜ ᱤᱧ ᱚᱞ ᱠᱟᱛᱮ ᱟᱹᱜᱩ ᱠᱟᱹᱧ᱾ ᱛᱚ ᱚᱱᱟ ᱵᱷᱤᱛᱤᱨ ᱨᱮ ᱢᱮᱱᱟᱜᱼᱟ ᱩᱯᱟᱹᱞ, ᱫᱷᱟᱹᱨᱛᱤ, ᱟᱭᱱᱚᱢ, ᱥᱟᱨᱱᱟ, ᱤᱯᱤᱞ, ᱨᱟᱦᱟ, ᱟᱨᱥᱩ, ᱵᱟᱦᱟ, ᱡᱷᱤᱨᱤᱦᱤᱨᱤ, ᱯᱟᱹᱨᱥᱤ, ᱟᱨᱚ ᱛᱟᱦᱮᱸ ᱞᱮᱱᱟ, ᱟᱨᱚ ᱛᱟᱦᱮᱸ ᱞᱮᱱᱟ᱾ ᱢᱮᱱᱠᱷᱟᱱ ᱱᱚᱣᱟ 10ᱴᱤ ᱜᱮ ᱟᱹᱞᱤᱧ ᱥᱤᱞᱮᱠᱴ ᱟᱠᱟᱫ ᱞᱤᱧ᱾ ᱦᱳᱭ᱾ ᱛᱚ ᱢᱟᱱᱮ ᱴᱚᱯ ᱧᱩᱛᱩᱢ, ᱢᱟᱱᱮ ᱱᱚᱣᱟ ᱫᱚ ᱱᱩᱭ ᱞᱟᱹᱭᱮᱫᱟᱭ ᱡᱮ ᱱᱚᱣᱟ ᱴᱚᱯ ᱡᱮ ᱚᱱᱮ ᱡᱮ 2 ᱫᱤᱱ ᱯᱚᱨᱮ ᱱᱤᱱᱟᱹᱜ ᱧᱩᱛᱩᱢ ᱠᱩᱥᱤᱭᱮᱱᱟᱞᱤᱧ ᱡᱮ ᱱᱚᱣᱟ ᱵᱷᱤᱛᱤᱨ ᱠᱷᱚᱱ ᱜᱮ ᱢᱤᱫᱴᱟᱝ ᱫᱚᱦᱚᱭᱟᱞᱤᱧ᱾ ᱦᱮᱸ, ᱱᱚᱣᱟ ᱴᱚᱯ 10 ᱵᱷᱤᱛᱤᱨ ᱨᱮᱜᱮ᱾ ᱦᱳᱭ᱾ ᱛᱚ ᱱᱤᱛᱚᱜ ᱦᱚᱸ ᱴᱟᱭᱤᱢ ᱢᱮᱱᱟᱜ ᱜᱮᱭᱟ, ᱟᱯᱮ ᱞᱚᱜᱚᱱ ᱞᱚᱜᱚᱱ ᱯᱚᱡᱽ ᱠᱟᱛᱮ ᱠᱚᱢᱮᱱᱴ ᱞᱟᱹᱭ ᱫᱟᱲᱮᱭᱟᱜᱼᱟ᱾ ᱢᱤᱫ ᱡᱟᱭᱜᱟ ᱵᱷᱤᱰᱤᱭᱳ ᱯᱚᱡᱽ ᱠᱟᱛᱮ ᱠᱚᱢᱮᱱᱴ ᱛᱟᱵᱚᱱ ᱯᱮ ᱡᱮ ᱱᱚᱣᱟ 10ᱴᱤ ᱠᱷᱚᱱ ᱚᱠᱟ ᱧᱩᱛᱩᱢ ᱫᱚᱦᱚ ᱟᱠᱟᱫ ᱞᱤᱧ᱾ ᱫᱮᱠᱷᱤ ᱧᱮᱞᱟᱵᱚᱱ ᱛᱤᱱᱟᱹᱜ ᱦᱚᱲ ᱟᱯᱮ ᱠᱚᱨᱮᱠᱴᱞᱤ ᱧᱩᱛᱩᱢ ᱥᱟᱡᱮᱥᱴ ᱟᱠᱟᱫ ᱯᱮ ᱠᱤ ᱛᱤᱱᱟᱹᱜ ᱦᱚᱲ ᱴᱷᱤᱠ ᱜᱮᱥ ᱟᱠᱟᱫ ᱯᱮ᱾ ᱛᱚ ᱱᱚᱣᱟ ᱜᱮ ᱛᱟᱦᱮᱸ ᱞᱮᱱᱟ ᱴᱚᱯ 10᱾ ᱛᱚ ᱱᱚᱣᱟ ᱴᱚᱯ 10 ᱵᱷᱤᱛᱤᱨ ᱨᱮᱜᱮ ᱟᱹᱰᱤ ᱵᱟᱹᱲᱤᱭᱟᱹ ᱠᱚᱥᱴᱚ ᱛᱮ ᱢᱤᱫᱴᱮᱱ ᱰᱤᱥᱟᱭᱤᱰ ᱟᱠᱟᱫ ᱞᱤᱧ, ᱡᱮᱴᱟ ᱠᱤ BTS ᱥᱟᱨᱟ ᱞᱟᱭᱤᱯᱷ ᱴᱟᱭᱤᱢ ᱞᱟᱹᱜᱤᱫ ᱜᱮ ᱛᱟᱦᱮᱱᱚᱜᱼᱟ ᱱᱟᱦᱟᱜ᱾ ᱛᱚ ᱞᱟᱹᱭᱟᱞᱤᱧ? ᱞᱟᱹᱭᱟᱞᱤᱧ ᱛᱚ? ᱯᱷᱟᱭᱱᱟᱞᱤ ᱱᱤᱛᱚᱜ ᱜᱮ ᱞᱟᱹᱭᱮᱫᱼᱟ ᱞᱤᱧ ᱱᱟᱦᱟᱜ᱾ ᱯᱩᱨᱟᱹ᱾ ᱛᱚ ᱪᱚᱞᱚ, ᱚᱣᱟᱱ, ᱴᱩ, ᱛᱷᱨᱤ, ᱟᱭᱱᱚᱢ᱾ ᱛᱚ ᱧᱩᱛᱩᱢ ᱫᱚ ᱦᱩᱭᱩᱜ ᱠᱟᱱᱟ, ᱱᱚᱣᱟ ᱜᱮ ᱛᱟᱦᱮᱸ ᱞᱮᱱᱟ ᱟᱭᱱᱚᱢ ᱵᱮᱥᱨᱟ᱾ ᱛᱚ ᱪᱮᱫ ᱞᱮᱠᱟ ᱦᱩᱭ ᱠᱟᱱᱟ ᱟᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ᱾ ᱦᱳᱭ᱾ ᱟᱨ ᱦᱳᱭ, ᱚᱠᱚᱭ ᱠᱚᱯᱮ ᱱᱚᱣᱟ ᱧᱩᱛᱩᱢ ᱥᱟᱡᱮᱥᱴ ᱱᱚᱣᱟ ᱞᱮᱫᱟ ᱯᱮ? ᱧᱩᱛᱩᱢ ᱚᱠᱚᱭ ᱠᱚᱯᱮ ᱥᱟᱡᱮᱥᱴ ᱞᱮᱜᱼᱟ, ᱛᱚ ᱩᱱᱠᱩ ᱟᱹᱰᱤ ᱟᱹᱰᱤ ᱥᱟᱨᱦᱟᱣ᱾ ᱩᱱᱠᱩᱣᱟᱜ ᱧᱩᱛᱩᱢ ᱟᱨ ᱢᱤᱫ ᱡᱮᱠᱷᱟ ᱞᱟᱹᱭ ᱥᱚᱫᱚᱨᱮᱜᱼᱟ ᱞᱤᱧ ᱟᱨ ᱥᱠᱨᱤᱱ ᱨᱮᱦᱚᱸ ᱫᱮᱠᱷᱟᱣ ᱟᱯᱮ ᱠᱟᱱᱟᱞᱤᱧ, ᱛᱚ ᱵᱩᱡᱷᱟᱹᱣ ᱫᱟᱲᱮᱭᱟᱜᱼᱟ ᱯᱮ᱾ ᱚᱱᱠᱟ ᱫᱚ ᱵᱟᱝᱟ ᱡᱮ ᱩᱱᱠᱩ ᱯᱮ ᱦᱚᱲ ᱜᱮ, ᱟᱹᱰᱤ ᱜᱟᱱ ᱦᱚᱲ ᱦᱚᱭᱛᱳ ᱠᱚᱢᱮᱱᱴ ᱟᱠᱟᱫ ᱯᱮ, ᱢᱤᱥ ᱟᱠᱟᱫ ᱞᱤᱧ, ᱛᱚ ᱟᱹᱰᱤ ᱟᱹᱰᱤ ᱢᱟᱱᱮ ᱤᱠᱟᱹ ᱠᱷᱚᱡᱮᱜᱼᱟ ᱞᱤᱧ, ᱟᱞᱚ ᱯᱮ ᱟᱹᱲᱤᱥᱚᱜᱼᱟ᱾ ᱛᱚ ᱢᱟ ᱛᱚᱵᱮ ᱧᱩᱛᱩᱢ ᱞᱟᱹᱭ ᱟᱯᱮ ᱠᱟᱱᱟᱞᱤᱧ᱾ ᱡᱚᱭᱤᱛᱟ ᱥᱚᱨᱮᱱ, ᱢᱨᱤᱱᱢᱚᱭ ᱵᱮᱥᱨᱟ, ᱚᱱᱤᱢᱟ ᱢᱩᱨᱢᱩ᱾ ᱦᱳᱭ, ᱛᱚ ᱱᱩᱠᱩ ᱯᱮ ᱦᱚᱲ ᱟᱹᱞᱤᱧ ᱧᱟᱢ ᱞᱮᱫ ᱠᱚᱣᱟᱞᱤᱧ, ᱠᱚᱢᱮᱱᱴ ᱨᱮ ᱤᱧ ᱯᱟᱲᱦᱟᱣ ᱧᱟᱢ ᱞᱮᱫ ᱠᱚᱣᱟᱧ, ᱛᱚ ᱩᱱᱠᱩᱣᱟᱜ ᱜᱮ ᱥᱠᱨᱤᱱᱥᱚᱴ ᱫᱚᱦᱚ ᱞᱮᱫ ᱟᱹᱧ᱾ ᱛᱚ ᱟᱹᱰᱤ ᱟᱹᱰᱤ ᱥᱟᱨᱦᱟᱣ᱾ ᱟᱹᱰᱤ ᱢᱟᱱᱮ ᱡᱳᱨ ᱠᱩᱥᱤ ᱠᱟᱱᱟᱞᱤᱧ᱾ ᱦᱳᱭ, ᱱᱚᱣᱟ 10ᱴᱤ ᱧᱩᱛᱩᱢ ᱢᱟᱱᱮ ᱚᱠᱟ ᱫᱚᱦᱚᱭᱟᱞᱤᱧ ᱵᱟᱹᱞᱤᱧ, ᱢᱟᱱᱮ ᱡᱟᱹᱯᱤᱫ ᱠᱚᱴᱟᱝ ᱮᱱ ᱛᱟᱹᱞᱤᱧᱟ ᱡᱮ ᱢᱤᱫᱴᱤᱡ ᱞᱟᱭᱤᱯᱷ ᱴᱟᱭᱤᱢ ᱚᱠᱟ ᱜᱩᱡᱩᱜ ᱫᱷᱟᱹᱵᱤᱡ ᱵᱤᱴᱤᱭᱟᱜ ᱧᱩᱛᱩᱢ ᱛᱟᱦᱮᱱᱟ, ᱛᱚ ᱢᱤᱫᱴᱤᱡ ᱪᱚᱨᱚᱠ ᱥᱟᱺᱦᱤᱡ ᱛᱟᱦᱮᱸ ᱫᱚᱨᱠᱟᱨ᱾ ᱟᱨ ᱦᱚᱲᱟᱜ ᱧᱩᱛᱩᱢ ᱫᱚᱦᱚ ᱦᱚᱸ ᱟᱹᱰᱤ ᱠᱚᱥᱴᱚ᱾ ᱟᱨ ᱱᱚᱣᱟ ᱜᱮ ᱤᱭᱩᱱᱤᱠ ᱵᱩᱡᱷᱟᱹᱣ ᱠᱮᱫ ᱛᱟᱹᱞᱤᱧ, ᱛᱚ ᱟᱹᱰᱤ ᱟᱹᱰᱤ ᱥᱟᱨᱦᱟᱣ᱾ ᱛᱚ ᱟᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱪᱮᱫ ᱞᱮᱠᱟ ᱪᱮᱫ ᱞᱮᱠᱟ ᱦᱩᱭ ᱟᱠᱟᱱᱟ᱾ ᱛᱚ ᱯᱷᱟᱭᱱᱟᱞᱤ ᱱᱚᱣᱟ ᱜᱮ ᱛᱟᱦᱮᱱᱟ ᱛᱮᱦᱮᱧ ᱠᱷᱚᱱ ᱵᱤᱴᱤᱭᱟᱜ ᱧᱩᱛᱩᱢ ᱫᱚ ᱦᱩᱭᱩᱜ ᱠᱟᱱᱟ ᱟᱭᱱᱚᱢ᱾ ᱟᱨ ᱦᱳᱭ, ᱟᱹᱞᱤᱧ ᱵᱟᱨᱛᱷ ᱥᱟᱨᱴᱤᱯᱷᱤᱠᱮᱴ ᱮᱯᱞᱟᱭ ᱦᱩᱭ ᱠᱟᱜ ᱞᱤᱧ ᱦᱟᱸᱜ, ᱵᱟᱨᱛᱷ ᱥᱟᱨᱴᱤᱯᱷᱤᱠᱮᱴ ᱦᱮᱡ ᱞᱮᱠᱷᱟᱱ ᱱᱚᱣᱟ ᱦᱮᱡ ᱞᱮᱠᱷᱟᱱ ᱦᱟᱸᱜ ᱱᱤᱦᱟᱹᱛᱤ ᱫᱮᱠᱷᱟᱣ ᱯᱮᱭᱟᱞᱤᱧ ᱦᱟᱸᱜ᱾ ᱱᱚᱣᱟ ᱜᱮ ᱛᱟᱦᱮᱸ ᱠᱟᱱᱟ ᱯᱷᱟᱭᱱᱟᱞ ᱧᱩᱛᱩᱢ᱾ ᱛᱚ ᱦᱳᱭ, ᱢᱟᱱᱮ ᱟᱹᱞᱤᱧ ᱵᱷᱤᱰᱤᱭᱳ ᱞᱟᱦᱟ ᱨᱮᱜᱮ ᱟᱜᱮ ᱮᱯᱞᱟᱭ ᱠᱮᱜᱼᱟ ᱞᱤᱧ ᱵᱟᱨᱛᱷ ᱥᱟᱨᱴᱤᱯᱷᱤᱠᱮᱴ, ᱛᱟᱨᱯᱚᱨᱮ ᱜᱮ ᱵᱷᱤᱰᱤᱭᱳ ᱮᱜᱼᱟ ᱞᱤᱧ᱾ ᱱᱚᱝᱠᱟ ᱜᱮ ᱛᱟᱦᱮᱸ ᱞᱮᱱᱟ ᱛᱮᱦᱮᱧᱟᱜ ᱵᱷᱤᱰᱤᱭᱳ᱾ ᱪᱮᱫ ᱨᱚᱠᱚᱢ ᱵᱩᱡᱷᱟᱹᱣ ᱠᱮᱜᱼᱟ ᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱜ᱾ ᱟᱨᱚ ᱡᱟᱦᱟᱱᱟᱜ ᱠᱤᱪᱷᱩ ᱟᱹᱞᱤᱧᱟᱜ ᱡᱩᱫᱤ ᱫᱚᱨᱠᱟᱨ ᱧᱩᱨᱩᱜᱼᱟ ᱟᱯᱮ ᱴᱷᱮᱱ ᱠᱷᱚᱱ ᱜᱮ ᱥᱟᱡᱮᱥᱚᱱ ᱦᱟᱛᱟᱣ ᱟᱞᱮ ᱱᱟᱜ᱾ ᱟᱞᱮ ᱯᱮ ᱦᱚᱲ ᱯᱟᱦᱴᱟ ᱠᱷᱚᱱ ᱵᱤᱴᱤ ᱢᱟ ᱵᱟᱹᱪᱩᱜ ᱮᱭᱟ, ᱩᱱᱤ ᱡᱟᱹᱯᱤᱫ ᱟᱠᱟᱫ-ᱟᱭ, ᱩᱱᱤ ᱡᱟᱹᱯᱤᱫ ᱠᱷᱟᱹᱛᱤᱨ ᱛᱮᱜᱮ ᱪᱩᱯᱪᱟᱯ ᱦᱮᱡ ᱠᱟᱛᱮ ᱵᱷᱤᱰᱤᱭᱳ ᱵᱮᱱᱟᱣᱮᱫᱼᱟ ᱞᱤᱧ᱾ ᱚᱱᱟ ᱦᱚᱸ ᱵᱟᱠᱷᱟᱱ ᱵᱮᱨᱮᱫ ᱞᱮᱠᱷᱟᱱ ᱯᱷᱮᱨ ᱫᱟᱹᱲ ᱦᱩᱭᱩᱜ ᱛᱟᱹᱞᱤᱧᱟ᱾ ᱵᱟᱠᱷᱟᱱ ᱛᱚ ᱟᱹᱰᱤ ᱟᱹᱰᱤ ᱥᱟᱨᱦᱟᱣ, ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱨ ᱡᱩᱫᱤ ᱪᱮᱫ ᱠᱚ ᱠᱩᱠᱞᱤ ᱠᱚ ᱛᱟᱦᱮᱸ ᱠᱚᱜᱼᱟ, ᱚᱱᱟ ᱦᱚᱸ ᱠᱚᱢᱮᱱᱴ ᱨᱮ ᱫᱚᱦᱚᱭ ᱛᱟᱵᱚᱱ ᱯᱮ᱾ ᱡᱩᱫᱤ ᱦᱳᱭ, ᱟᱹᱞᱤᱧ ᱵᱟᱹᱞᱤᱧ ᱞᱟᱹᱭ ᱠᱟᱜ ᱞᱤᱧ᱾ ᱦᱳᱭ, ᱦᱳᱭ᱾ ᱟᱯᱮ ᱡᱩᱫᱤ ᱵᱟᱰᱟᱭ ᱥᱟᱱᱟᱭᱮᱫ ᱯᱮᱭᱟ, ᱛᱚ ᱚᱱᱟ ᱠᱚᱢᱮᱱᱴ ᱨᱮ ᱞᱟᱹᱭ ᱛᱟᱵᱚᱱ ᱯᱮ᱾ ᱡᱩᱫᱤ ᱫᱟᱲᱮᱭᱟᱜ ᱞᱤᱧ ᱠᱷᱟᱱ ᱱᱤᱦᱟᱹᱛᱤ ᱚᱱᱟ ᱨᱮᱱᱟᱜ ᱛᱮᱞᱟ ᱨᱩᱣᱟᱹᱲ ᱟᱹᱞᱤᱧ ᱱᱟᱜ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱛᱚ ᱴᱟᱴᱟ, ᱵᱟᱭ ᱵᱟᱭ᱾ ᱡᱚᱦᱟᱨ᱾ ᱟᱨ ᱥᱟᱹᱜᱩᱱ ᱧᱤᱫᱟᱹ ᱟᱞᱮ ᱨᱮᱱ ᱵᱤᱴᱤ ᱛᱚᱨᱚᱯ ᱠᱷᱚᱱ ᱦᱚᱸ᱾